ᱦᱮᱸ, ᱦᱮᱸ, ᱟᱢᱟᱜ ᱛᱚᱜᱚᱡ ᱞᱟᱹᱜᱤᱫ ᱫᱚ ᱴᱷᱤᱠ ᱦᱩᱭᱩᱜ ᱛᱟᱢᱟ, ᱤᱧ ᱥᱟᱹᱲᱤ ᱥᱟᱭᱟ ᱦᱟᱛᱟᱣ ᱞᱟᱹᱜᱤᱫ ᱫᱚ ᱯᱩᱭᱥᱟᱹ ᱜᱮ ᱛᱟᱢ ᱵᱟᱭ ᱦᱩᱭᱩᱜ ᱠᱟᱱᱟ᱾ ᱮ ᱜᱚ, ᱚᱱᱠᱟ ᱛᱚᱜᱚᱡ ᱠᱟᱛᱷᱟ ᱠᱚᱫᱚ ᱟᱞᱚᱢ ᱢᱮᱱᱟ᱾ ᱢᱤᱫ ᱫᱤᱱ ᱵᱟᱨᱥᱤᱧ 10 ᱴᱟᱠᱟ ᱨᱮᱱᱟᱜ ᱥᱮ 20 ᱴᱟᱠᱟ ᱨᱮᱱᱟᱜ ᱯᱟᱹᱣᱨᱟᱹᱧ ᱧᱩ ᱠᱮᱜᱼᱟ, ᱚᱱᱟ ᱠᱚᱜᱮᱢ ᱨᱚᱲᱮᱜᱼᱟ᱾ ᱮ ᱜᱚ, ᱫᱟᱠᱟ ᱞᱩ ᱢᱮᱥᱮ, ᱠᱟᱹᱢᱤᱧ ᱜᱷᱟᱹᱲᱤᱠᱚᱜ ᱠᱟᱱᱟ, ᱠᱟᱹᱴᱤᱡ ᱞᱚᱜᱚᱱ ᱫᱷᱟᱨᱟ ᱡᱚᱢ ᱠᱟᱛᱮᱧ ᱪᱟᱞᱟᱜᱼᱟ᱾ ᱤᱧ ᱠᱚᱫᱚ ᱫᱟᱠᱟ ᱵᱟᱹᱧ ᱞᱩ ᱟᱢᱟ, ᱦᱚᱞᱟ ᱢᱮᱛᱟᱜ ᱢᱮᱫᱚᱧ ᱥᱟᱹᱲᱤ ᱥᱟᱭᱟ ᱟᱹᱜᱩᱭ ᱢᱮ, ᱵᱟᱢ ᱟᱹᱜᱩ ᱟᱠᱟᱫᱤᱧ ᱫᱚ᱾ ᱦᱮᱸ ᱜᱚ, ᱟᱢ ᱫᱚ ᱫᱤᱱ 12 ᱢᱟᱥ ᱠᱷᱟᱹᱞᱤ ᱥᱟᱹᱲᱤ ᱠᱚ ᱦᱟᱛᱟᱣ ᱟᱢᱟ ᱥᱮ ᱪᱮᱫ? ᱩᱠᱩᱨ, ᱪᱟᱞᱟᱣᱮᱱ ᱯᱟᱛᱟ ᱨᱮ ᱢᱤᱫᱴᱮᱱ ᱥᱮᱭᱟ ᱥᱩᱛᱟᱹᱢ ᱵᱟᱭ ᱡᱩᱴᱟᱹᱣ ᱞᱮᱱ ᱛᱟᱢᱟ᱾ ᱚᱱᱠᱟ ᱠᱟᱛᱷᱟ ᱫᱚ ᱟᱞᱚᱢ ᱢᱮᱱᱟ ᱜᱚ᱾ ᱧᱮᱞᱮᱫ ᱠᱚ ᱛᱟᱞᱟᱝ ᱟᱢ ᱥᱮ, ᱩᱱᱟᱹᱜ ᱜᱤᱫᱟᱹᱨ ᱯᱤᱫᱟᱹᱨ ᱦᱮᱱᱟᱜ ᱠᱷᱟᱱ ᱱᱩᱠᱩ ᱠᱚ ᱪᱮᱫ ᱞᱮᱠᱟᱛᱮ ᱦᱟᱨᱟ ᱵᱩᱨᱩ ᱠᱚᱣᱟᱞᱟᱝ, ᱚᱱᱟ ᱠᱚᱞᱟᱝ ᱧᱮᱞᱟ ᱥᱮ? ᱟᱢ ᱫᱚ ᱠᱷᱟᱹᱞᱤ ᱥᱟᱹᱲᱤ ᱥᱟᱭᱟ ᱜᱮᱢ ᱧᱩᱛᱩᱢᱮᱜᱼᱟ᱾ ᱦᱮᱸ, ᱦᱮᱸ, ᱟᱢᱟᱜ ᱛᱚᱜᱚᱡ ᱞᱟᱹᱜᱤᱫ ᱫᱚ ᱴᱷᱤᱠ ᱦᱩᱭᱩᱜ ᱛᱟᱢᱟ, ᱤᱧ ᱥᱟᱹᱲᱤ ᱥᱟᱭᱟ ᱦᱟᱛᱟᱣ ᱞᱟᱹᱜᱤᱫ ᱫᱚ ᱯᱩᱭᱥᱟᱹ ᱜᱮ ᱛᱟᱢ ᱵᱟᱭ ᱦᱩᱭᱩᱜ ᱠᱟᱱᱟ᱾ ᱮ ᱜᱚ, ᱚᱱᱠᱟ ᱛᱚᱜᱚᱡ ᱠᱟᱛᱷᱟ ᱠᱚᱫᱚ ᱟᱞᱚᱢ ᱢᱮᱱᱟ᱾ ᱢᱤᱫ ᱫᱤᱱ ᱵᱟᱨᱥᱤᱧ 10 ᱴᱟᱠᱟ ᱨᱮᱱᱟᱜ ᱥᱮ 20 ᱴᱟᱠᱟ ᱨᱮᱱᱟᱜ ᱯᱟᱹᱣᱨᱟᱹᱧ ᱧᱩ ᱠᱮᱜᱼᱟ, ᱚᱱᱟ ᱠᱚᱜᱮᱢ ᱨᱚᱲᱮᱜᱼᱟ᱾ ᱟᱢ 10-20 ᱴᱟᱠᱟ ᱛᱮ ᱥᱟᱹᱲᱤᱧ ᱦᱟᱛᱟᱣ ᱟᱢᱟ, ᱞᱟᱹᱭ ᱢᱮ, ᱚᱱᱟ ᱥᱟᱹᱲᱤ ᱠᱚᱢ ᱠᱷᱚᱡᱚᱜ ᱠᱟᱱᱟ ᱪᱤᱞᱠᱚᱦᱟᱴ ᱨᱮᱱᱟᱜ? ᱪᱮᱫ ᱟᱢᱟᱜ ᱫᱤᱢᱟᱜᱽ ᱠᱷᱟᱨᱟᱯ ᱟᱠᱟᱱᱟ? ᱤᱧ 10-20 ᱴᱟᱠᱟ ᱣᱟᱞᱟ ᱥᱟᱹᱲᱤᱧ ᱦᱚᱨᱚᱜᱟ? ᱴᱷᱤᱠ ᱜᱮᱭᱟ ᱜᱚ, ᱨᱟᱹᱜᱤ ᱟᱹᱲᱤᱥ ᱠᱚ ᱡᱮᱛᱮ ᱫᱮᱭᱟ ᱠᱟᱜ ᱢᱮ᱾ ᱪᱚᱞᱚ ᱢᱟᱲᱟᱝ ᱫᱟᱠᱟ ᱞᱩ ᱟᱹᱧ ᱢᱮ, ᱚᱱᱟ ᱯᱚᱨᱮ ᱦᱤᱡᱩᱜ ᱢᱟᱹᱦᱱᱟᱹ ᱟᱢ ᱠᱮ ᱜᱮᱨᱮᱱᱴᱤ ᱠᱮ ᱥᱟᱛ ᱥᱟᱹᱲᱤ ᱥᱟᱭᱟᱧ ᱦᱟᱛᱟᱣ ᱟᱢᱟ, ᱦᱩᱭᱱᱟ? ᱟᱹᱰᱤ ᱫᱤᱱ ᱠᱷᱚᱱᱟᱜ ᱜᱮᱛᱚᱢ ᱢᱮᱱᱟ, "ᱦᱤᱡᱩᱜ ᱢᱟᱹᱦᱱᱟᱹᱧ ᱦᱟᱛᱟᱣ ᱟᱢᱟ, ᱦᱤᱡᱩᱜ ᱢᱟᱹᱦᱱᱟᱹᱧ ᱦᱟᱛᱟᱣ ᱟᱢᱟ", ᱦᱤᱡᱩᱜ ᱢᱟᱹᱦᱱᱟᱹ ᱛᱤᱥ ᱛᱟᱢ ᱥᱮᱴᱮᱨᱚᱜ? ᱤᱧ ᱠᱚᱫᱚ ᱫᱟᱠᱟ ᱵᱟᱹᱧ ᱞᱩ ᱟᱢᱟ, ᱟᱢ ᱱᱤᱡᱮ ᱛᱮᱜᱮ ᱞᱩ ᱠᱟᱛᱮ ᱡᱚᱢ ᱢᱮ᱾ ᱪᱮᱫ ᱫᱟᱠᱟ ᱤᱧᱤᱧ ᱞᱩᱭᱟ? ᱟᱢ ᱫᱚ ᱪᱮᱫ ᱥᱟᱶᱛᱮᱧ ᱟᱹᱜᱩ ᱟᱠᱟᱫ ᱢᱮ? ᱦᱮᱸ, ᱫᱟᱠᱟ ᱩᱛᱩ ᱦᱚᱸ ᱡᱩᱫᱤ ᱵᱟᱢ ᱞᱩ ᱫᱟᱲᱮᱭᱟᱹᱧ ᱠᱷᱟᱱ, ᱦᱮᱸ? ᱤᱧ ᱜᱤᱧ ᱥᱮᱱᱚᱜ ᱠᱟᱱᱟ, ᱟᱨ ᱫᱚ ᱟᱢᱟᱜ ᱠᱟᱛᱷᱟ ᱠᱚᱫᱚ ᱵᱟᱹᱧ ᱟᱸᱡᱚᱢ ᱵᱟᱲᱟᱭᱟ, ᱟᱨ ᱥᱮᱱ ᱦᱚᱸ ᱟᱞᱚᱢ ᱥᱮᱱᱚᱜᱼᱟ ᱟᱞᱮ ᱚᱲᱟᱜ ᱟᱹᱜᱩ᱾ ᱥᱮᱱᱚᱜ ᱢᱮ ᱫᱩ, ᱟᱢ ᱞᱮᱠᱟᱱ ᱵᱟᱹᱦᱩ ᱠᱩᱲᱤ ᱫᱚ ᱫᱚᱨᱠᱟᱨ ᱵᱟᱹᱱᱩᱜᱼᱟ ᱟᱞᱮ ᱚᱲᱟᱜ ᱨᱮᱫᱚ, ᱵᱩᱡᱷᱟᱹᱣ ᱥᱮ? ᱩᱴᱷᱟᱹᱣ ᱜᱚᱫᱚᱜ ᱢᱮ᱾ ᱦᱮᱸ, ᱦᱮᱸ, ᱥᱮᱱ ᱛᱮᱫ ᱥᱮᱱᱚᱜ ᱢᱮ ᱱᱟᱦᱟᱜ ᱟᱞᱮ ᱚᱲᱟᱜ, ᱠᱩᱴᱟᱹᱢᱮᱫ ᱢᱤᱭᱟᱹᱧ ᱱᱟᱦᱟᱜ᱾ ᱮ ᱵᱮᱴᱟ, ᱵᱟᱹᱦᱩ ᱫᱚ ᱚᱠᱟᱭ ᱥᱮᱱ ᱮᱱᱟ ᱩᱱᱟᱹᱜ ᱥᱮᱛᱟᱜ ᱨᱮ? ᱟᱠᱚ ᱚᱲᱟᱜ ᱮ ᱥᱮᱱ ᱮᱱᱟ ᱭᱳ᱾ ᱠᱷᱟᱹᱞᱤ ᱫᱤᱱ ᱢᱟᱨ ᱢᱟᱨ ᱥᱟᱹᱲᱤ ᱥᱟᱭᱟ ᱦᱟᱛᱟᱧ ᱢᱮ, ᱥᱟᱹᱲᱤ ᱥᱟᱭᱟ ᱦᱟᱛᱟᱧ ᱢᱮ᱾ ᱪᱟᱞᱟᱜ ᱠᱚᱢᱟᱭ ᱟᱠᱚ ᱚᱲᱟᱜ ᱨᱮ, ᱤᱧ ᱫᱚ ᱵᱟᱹᱧ ᱫᱚᱦᱚ ᱵᱟᱲᱟᱭᱟ, ᱛᱟᱦᱮᱸ ᱠᱚᱜ ᱢᱟᱭ ᱚᱱᱛᱮ ᱨᱮᱜᱮ᱾ ᱪᱮᱞᱮ ᱵᱮᱴᱟ, ᱤᱧ ᱢᱟᱧ ᱢᱮᱱ ᱞᱮᱫ ᱢᱮᱭᱟ ᱥᱮ ᱟᱹᱛᱩ ᱨᱮᱫᱚ ᱟᱞᱚᱢ ᱵᱟᱯᱞᱟᱜᱼᱟ᱾ ᱦᱟᱱᱮ ᱩᱱᱫᱤᱱ ᱨᱮᱱᱟᱜ ᱠᱟᱛᱷᱟᱢ ᱦᱤᱲᱤᱧ᱾ ᱭᱳ, ᱱᱤᱛᱚᱜ ᱫᱷᱟᱹᱵᱤᱡ ᱮᱵᱷᱮᱱ ᱜᱮ ᱦᱮᱱᱟᱢᱟ, ᱵᱟᱢ ᱡᱟᱹᱯᱤᱫ ᱟᱠᱟᱜᱼᱟ? ᱱᱤᱛᱚᱜ ᱦᱮᱡ ᱨᱮᱱᱟᱜ ᱥᱚᱢᱚᱭ ᱠᱟᱱ ᱛᱟᱢᱟ ᱭᱟ, ᱜᱚᱴᱟ ᱧᱤᱫᱟᱹ ᱫᱚ ᱚᱠᱟᱨᱮᱢ ᱛᱟᱦᱮᱸ ᱠᱟᱱᱟ? ᱤᱭᱳ, ᱜᱟᱛᱮ ᱠᱚᱲᱟ ᱠᱚ ᱛᱩᱞᱩᱡ ᱤᱧ ᱛᱟᱦᱮᱸ ᱞᱮᱱᱟ᱾ ᱛᱤᱱᱟᱹᱜ ᱫᱤᱱ ᱭᱟ ᱱᱚᱣᱟ ᱠᱟᱛᱷᱟ ᱫᱚᱢ ᱢᱮᱱᱟ? ᱟᱹᱛᱩ ᱦᱚᱲ ᱠᱚᱫᱚ ᱵᱟᱠᱚ ᱧᱮᱞᱮᱫ ᱢᱮᱭᱟ ᱥᱮ ᱪᱮᱫ, ᱪᱮᱫ ᱠᱚᱢ ᱪᱤᱠᱟᱹ ᱵᱟᱲᱟᱭᱮᱫᱼᱟ ᱢᱮᱱᱛᱮ? ᱟᱹᱛᱩ ᱨᱤᱱᱤᱡ ᱠᱩᱲᱤ ᱜᱤᱫᱽᱨᱟᱹ ᱥᱟᱞᱟᱜ ᱮᱢ ᱫᱟᱬᱟᱱ ᱠᱟᱱᱟ ᱦᱟᱱᱛᱮ ᱱᱟᱱᱛᱮ, ᱵᱟᱠᱚ ᱧᱮᱞᱮᱫ ᱢᱮᱭᱟ ᱥᱮ ᱪᱮᱫ? ᱭᱳ, ᱱᱚᱣᱟ ᱠᱟᱛᱷᱟ ᱠᱚᱫᱚ ᱮᱠᱫᱚᱢ ᱟᱞᱚᱢ ᱢᱮᱱᱟ᱾ ᱤᱧ ᱢᱚᱱᱮ ᱜᱚᱨᱚᱡᱽ ᱛᱮᱧ ᱥᱤᱵᱤᱞ ᱟᱠᱟᱫᱮᱭᱟ, ᱤᱧ ᱫᱩᱧ ᱟᱹᱜᱩᱭ ᱜᱮᱭᱟ᱾ ᱚᱠᱚᱭᱟᱜ ᱠᱟᱛᱷᱟ ᱦᱚᱸᱧ ᱢᱟᱱᱟᱣ ᱵᱟᱛᱟᱣᱟ, ᱤᱧ ᱫᱩᱧ ᱟᱹᱜᱩᱭ ᱜᱮᱭᱟ᱾ ᱟᱹᱛᱩ ᱨᱤᱱᱤᱡ ᱵᱟᱹᱦᱩ ᱠᱩᱲᱤ ᱡᱩᱫᱤᱢ ᱫᱚᱦᱚᱭᱮᱭᱟ ᱵᱮᱴᱟ, ᱮᱱᱠᱷᱟᱱ ᱟᱹᱵᱤᱱ ᱛᱤᱱᱟᱹᱜ ᱫᱷᱟᱣ ᱵᱤᱱ ᱞᱟᱹᱲᱦᱟᱹᱭᱟ, ᱩᱱᱟᱹᱜ ᱫᱷᱟᱣ ᱩᱱᱤ ᱵᱟᱵᱟ ᱚᱲᱟᱜ ᱜᱮ ᱫᱟᱹᱲᱟᱭ᱾ ᱛᱤᱱᱟᱹᱜ ᱫᱷᱟᱣ ᱮᱢ ᱟᱹᱜᱩᱭᱮᱭᱟ, ᱢᱮᱱ ᱢᱮᱥᱮ? ᱭᱳ, ᱚᱱᱟ ᱠᱚᱫᱚ ᱡᱟᱦᱟᱸ ᱞᱮᱠᱟᱭᱮᱱ ᱜᱮ, ᱤᱧ ᱫᱩᱧ ᱟᱹᱜᱩᱭᱮᱭᱟ ᱛᱚ ᱟᱹᱜᱩᱭ ᱜᱤᱭᱟᱹᱧ᱾ ᱤᱧ ᱫᱚ ᱚᱠᱚᱭᱟᱜ ᱠᱟᱛᱷᱟ ᱦᱚᱸ ᱵᱟᱹᱧ ᱟᱸᱡᱚᱢᱟ ᱱᱤᱛᱚᱜ᱾ ᱧᱮᱞ ᱢᱮ ᱵᱮᱴᱟ, ᱟᱢ ᱡᱟᱦᱟᱸ ᱞᱮᱠᱟ ᱵᱷᱟᱞᱮᱢ ᱵᱩᱡᱷᱟᱹᱣ ᱚᱱᱠᱟ ᱠᱚᱨᱟᱣ ᱢᱮ, ᱯᱚᱨᱮ ᱛᱮᱫᱚ ᱟᱞᱮ ᱪᱮᱫ ᱦᱚᱸ ᱴᱷᱤᱠ ᱜᱮᱢ ᱢᱮᱱ ᱞᱮᱫ ᱭᱳ᱾ ᱩᱱᱨᱮ ᱟᱢ ᱪᱮᱫᱟᱜ ᱵᱮᱥ ᱠᱟᱛᱮ ᱵᱟᱢ ᱵᱩᱡᱷᱟᱹᱣ ᱞᱤᱫᱤᱧᱟ? ᱫᱟᱞ ᱛᱚᱞ ᱠᱟᱛᱮ ᱨᱮᱦᱚᱸᱢ ᱵᱩᱡᱷᱟᱹᱣ ᱠᱟᱹᱧ ᱠᱮᱭᱟ, ᱮᱱᱠᱷᱟᱱ ᱱᱚᱣᱟ ᱫᱤᱱ ᱵᱟᱭ ᱧᱮᱞ ᱦᱩᱭ ᱠᱚᱜ ᱠᱮᱭᱟ᱾ ᱵᱮᱴᱟ, ᱢᱟᱲᱟᱝ ᱟᱜ ᱠᱟᱛᱷᱟ ᱠᱚᱫᱚ ᱟᱞᱚᱢ ᱩᱭᱦᱟᱹᱨᱟ, ᱚᱱᱟ ᱩᱭᱦᱟᱹᱨ ᱠᱟᱛᱮ ᱠᱳᱱᱳ ᱞᱟᱵᱷ ᱵᱟᱹᱱᱩᱜᱼᱟ᱾ ᱵᱟᱹᱦᱩ ᱛᱟᱠᱚ ᱚᱲᱟᱜ ᱪᱟᱞᱟᱜ ᱢᱮ ᱟᱨ ᱵᱟᱹᱦᱩ ᱠᱚ ᱟᱹᱜᱩᱭ ᱢᱮ᱾ ᱤᱧ ᱫᱚ ᱟᱹᱜᱩ ᱵᱟᱹᱧ ᱪᱟᱞᱟᱜᱼᱟ, ᱛᱤᱱᱟᱹᱜ ᱵᱟᱨ ᱵᱟᱨ ᱟᱹᱜᱩᱧ ᱪᱟᱞᱟᱜᱼᱟ? ᱤᱧ ᱠᱚᱫᱚ ᱵᱟᱹᱧ ᱪᱟᱞᱟᱜᱼᱟ ᱟᱹᱜᱩ᱾ ᱟᱹᱜᱩ ᱨᱮᱱᱟᱜ ᱦᱟᱱᱟ ᱟᱢ ᱥᱮᱱᱚᱜ ᱢᱮ, ᱤᱧ ᱵᱟᱹᱧ ᱪᱟᱞᱟᱣ ᱵᱟᱲᱟᱜᱼᱟ ᱟᱨ ᱫᱚ᱾ ᱪᱮᱫ ᱮᱢ ᱢᱮᱱᱮᱫᱼᱟ? ᱵᱟᱹᱦᱩ ᱵᱟᱢ ᱟᱹᱜᱩᱭᱮᱭᱟ? ᱟᱢ ᱱᱤᱡᱮ ᱪᱟᱞᱟᱣ ᱠᱟᱛᱮ ᱵᱟᱹᱦᱩ ᱟᱹᱜᱩᱭ ᱢᱮ, ᱵᱟᱠᱷᱟᱱ ᱤᱧ ᱠᱷᱚᱱ ᱨᱟᱹᱜᱤᱭᱟᱱ ᱦᱚᱲ ᱫᱚ ᱚᱠᱚᱭ ᱦᱚᱸ ᱵᱟᱢ ᱧᱮᱞ ᱟᱠᱟᱫ ᱠᱚᱣᱟ᱾ ᱟᱨ ᱵᱷᱟᱞᱮ ᱵᱷᱟᱞᱮ ᱛᱮ ᱟᱹᱜᱩᱭ ᱢᱮ, ᱱᱮᱭᱟ ᱠᱚ ᱟᱞᱚᱵᱤᱱ ᱱᱮᱭᱟᱜᱼᱟ, ᱵᱟᱠᱷᱟᱱ ᱥᱚᱠᱛᱚᱧ ᱨᱟᱹᱜᱤᱜᱼᱟ ᱱᱟᱦᱟᱜ᱾ ᱴᱷᱤᱠ ᱜᱮᱭᱟ ᱭᱳ, ᱤᱱᱠᱟᱹ ᱜᱮ ᱨᱚᱲ ᱢᱮ, ᱤᱧ ᱟᱹᱜᱩᱧ ᱥᱮᱱᱚᱜ ᱠᱟᱱᱟ᱾ ᱚᱲᱟᱜ ᱨᱮ ᱢᱮᱱᱟᱜ ᱯᱮᱭᱟ ᱥᱮ ᱭᱳ? ᱪᱤᱞᱤᱢ ᱦᱮᱡ ᱠᱟᱱᱟ ᱦᱮᱸ? ᱟᱢ ᱢᱟ ᱮᱜᱮᱨ ᱠᱟᱛᱮᱢ ᱵᱷᱮᱡᱟ ᱟᱠᱟᱫ ᱞᱤᱧᱟ, ᱟᱨ ᱤᱫᱤᱢ ᱦᱮᱡ ᱠᱟᱱᱟ? ᱦᱮᱸ ᱜᱚ, ᱩᱱᱟᱹᱜ ᱦᱩᱰᱤᱧ ᱦᱩᱰᱤᱧ ᱱᱮᱭᱟ ᱠᱷᱟᱹᱯᱟᱹᱨᱤ ᱢᱟᱛᱚ ᱦᱩᱭᱩᱜ ᱜᱮᱭᱟ, ᱮᱱᱠᱷᱟᱱ ᱩᱱᱟᱹᱜ ᱜᱟᱱ ᱠᱟᱛᱷᱟ ᱛᱮᱜᱮ ᱟᱢ ᱫᱚ ᱵᱟᱵᱟ ᱚᱲᱟᱜ ᱮᱢ ᱦᱮᱡ ᱜᱚᱫᱚᱜᱼᱟ ᱥᱮ ᱪᱮᱫ? ᱦᱮᱸ ᱦᱮᱸ, ᱟᱢ ᱫᱚ ᱮᱜᱮᱨ ᱢᱮᱥᱮ, ᱚᱸᱰᱮ ᱤᱧ ᱦᱚᱨᱦᱚ ᱠᱟᱢᱟ ᱵᱟᱝ? ᱮ ᱜᱚ, ᱞᱟᱹᱲᱦᱟᱹᱭ ᱫᱚ ᱚᱠᱚᱭ ᱮᱦᱚᱵ ᱠᱮᱜᱼᱟ? ᱟᱢᱮᱢ ᱮᱦᱚᱵ ᱠᱮᱜᱼᱟ ᱥᱮ ᱤᱧᱤᱧ ᱮᱦᱚᱵ ᱠᱮᱜᱼᱟ? ᱞᱟᱹᱭ ᱢᱮᱥᱮ᱾ ᱩᱱᱟᱹᱜ ᱫᱤᱱ ᱠᱷᱚᱱᱟᱜ ᱥᱟᱹᱲᱤ ᱥᱟᱭᱟ ᱜᱮ ᱵᱟᱢ ᱦᱟᱛᱟᱣ ᱟᱠᱟᱫ ᱤᱧᱟ, ᱚᱲᱮᱡ ᱚᱲᱮᱡᱟᱜ ᱠᱚᱧ ᱦᱚᱨᱚᱜᱮᱜᱼᱟ, ᱩᱱᱠᱩ ᱧᱮᱞᱤᱧ ᱠᱟᱱᱟᱢ ᱥᱮ ᱵᱟᱝ? ᱪᱮᱫ ᱢᱟᱱᱮ ᱤᱧ ᱟᱢ ᱥᱟᱹᱲᱤ ᱵᱟᱹᱧ ᱦᱟᱛᱟᱣ ᱟᱠᱟᱫ ᱢᱮᱭᱟ? ᱩᱱᱟᱹᱜ ᱫᱤᱱ ᱠᱷᱚᱱ ᱪᱮᱫ ᱮᱢ ᱵᱟᱸᱫᱮ ᱵᱟᱲᱟᱭᱟ? ᱚᱱᱟ ᱫᱚ ᱟᱢ ᱵᱟᱵᱟ ᱚᱲᱟᱜ ᱠᱷᱚᱱ ᱠᱚ ᱤᱫᱤᱭᱟᱢ ᱠᱟᱱᱟ ᱥᱮ ᱪᱮᱫ? ᱤᱧ ᱫᱚ ᱪᱮᱫ ᱢᱤᱫᱴᱟᱝ ᱥᱟᱹᱲᱤ ᱜᱮ 10-12 ᱢᱟᱥ ᱤᱧ ᱦᱚᱨᱚᱜᱟ? ᱦᱮᱸ ᱛᱚ, ᱟᱢ ᱠᱮ ᱥᱟᱹᱲᱤ ᱥᱟᱭᱟ ᱫᱚᱨᱠᱟᱨ ᱥᱮ? ᱦᱮᱸ ᱛᱚ, ᱪᱚᱞᱚ ᱪᱟᱱᱰᱤᱞ ᱦᱟᱴ ᱛᱮᱦᱮᱧ ᱤᱧ ᱤᱫᱤᱭᱮᱫ ᱢᱮᱭᱟ, ᱟᱨ ᱟᱢ ᱢᱚᱱ ᱠᱩᱥᱤ ᱡᱟᱦᱟᱸᱴᱟᱜ, ᱡᱟᱦᱟᱸ ᱛᱤᱱᱟᱹᱜ ᱴᱤ ᱥᱟᱹᱲᱤᱢ ᱦᱟᱛᱟᱣᱟ, ᱪᱚᱞᱚᱧ ᱦᱟᱛᱟᱣᱟᱢ ᱠᱟᱱᱟ᱾ ᱛᱤᱱᱟᱹᱜ ᱥᱟᱹᱲᱤ ᱥᱟᱹᱲᱤ ᱵᱟᱞᱟᱜ ᱠᱟᱱᱟᱢ᱾ ᱥᱟᱹᱨᱤ ᱜᱚ, ᱡᱟᱦᱟᱸ ᱛᱤᱱᱟᱹᱜ ᱥᱟᱹᱲᱤᱧ ᱦᱟᱛᱟᱣᱟ, ᱩᱱᱟᱹᱜ ᱜᱟᱱᱮᱢ ᱦᱟᱛᱟᱣᱟᱹᱧᱟ? ᱦᱮᱸ ᱛᱚ, ᱤᱧ ᱥᱟᱭᱟ ᱦᱚᱸᱧ ᱦᱟᱛᱟᱣᱟ᱾ ᱦᱮᱸ ᱛᱚ, ᱟᱢ ᱫᱚ ᱪᱚᱞᱚ ᱥᱮ ᱜᱚ, ᱜᱚᱴᱟ ᱦᱟᱴ ᱜᱤᱧ ᱵᱩᱠᱟᱢᱟ, ᱟᱢ ᱡᱟᱦᱟᱸᱴᱟᱜ ᱜᱮ ᱢᱚᱱ ᱠᱩᱥᱤ ᱦᱟᱛᱟᱣ ᱥᱟᱱᱟᱭᱮᱫ ᱢᱮ, ᱚᱱᱟ ᱜᱮ ᱦᱟᱛᱟᱣ ᱢᱮ, ᱪᱚᱞᱚ᱾ ᱥᱟᱹᱨᱤ ᱜᱚ, ᱟᱢ ᱫᱚ ᱟᱹᱰᱤ ᱜᱮᱢ ᱱᱟᱯᱟᱭᱟ᱾ ᱮ ᱜᱚ, ᱤᱧ ᱫᱚ ᱥᱮᱱᱰᱮᱞ ᱦᱚᱸᱧ ᱦᱟᱛᱟᱭᱟ, ᱦᱟᱛᱟᱣᱟᱹᱧᱟᱢ ᱦᱮᱸ ᱥᱮ? ᱮ ᱜᱚ, ᱦᱟᱴ ᱥᱮᱴᱮᱨ ᱞᱮᱠᱷᱟᱱ ᱜᱮ ᱟᱢ ᱡᱟᱦᱟᱸᱴᱟᱜ ᱜᱮ ᱢᱚᱱ ᱠᱩᱥᱤ ᱦᱟᱛᱟᱣ ᱥᱟᱱᱟ, ᱚᱱᱟ ᱜᱮ ᱦᱟᱛᱟᱣ ᱢᱮ ᱥᱮ᱾ ᱪᱚᱞᱚ, ᱤᱧ ᱫᱚ ᱠᱳᱱᱳᱧ ᱢᱟᱱᱟᱭᱮᱫ ᱢᱮᱭᱟ ᱟᱞᱚᱢ ᱦᱟᱛᱟᱣᱟ ᱢᱮᱱᱛᱮ? ᱪᱚᱞᱚ ᱥᱮ, ᱡᱟᱦᱟᱸᱴᱟᱜ ᱜᱮᱢ ᱠᱩᱥᱤᱭᱟᱜᱼᱟ, ᱚᱱᱟ ᱜᱮ ᱦᱟᱛᱟᱣ ᱢᱮ᱾ ᱟᱥᱟᱭᱟᱵᱚᱱ ᱦᱩᱰᱤᱧ ᱫᱷᱟᱨᱟ ᱠᱟᱨᱴᱩᱱ ᱥᱴᱳᱨᱤ ᱵᱷᱤᱰᱤᱭᱳ ᱵᱚᱱ ᱠᱩᱥᱤᱭᱟᱫᱟ᱾ ᱱᱚᱝᱠᱟ ᱜᱮ ᱟᱨᱦᱚᱸ ᱠᱟᱨᱴᱩᱱ ᱵᱷᱤᱰᱤᱭᱳ ᱥᱴᱳᱨᱤ ᱧᱮᱞ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱠᱟᱜ ᱢᱟ ᱟᱨ ᱥᱟᱶᱛᱮ ᱵᱮᱞ ᱟᱭᱠᱚᱱ ᱨᱮ ᱠᱞᱤᱠ ᱠᱟᱛᱮ ᱚᱞ ᱨᱮᱦᱚᱸ ᱵᱚᱱ ᱠᱞᱤᱠ ᱛᱚᱨᱟ ᱠᱟᱜ ᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ᱾ ᱥᱟᱱᱟᱢ ᱠᱚ ᱡᱚᱦᱟᱨ᱾